ᱟᱯᱮᱭᱟᱜ ᱡᱩᱢᱤᱫ ᱧᱮᱞᱛᱮ ᱤᱧ ᱟᱹᱰᱤ ᱟᱹᱰᱤ ᱥᱟᱨᱦᱟᱣ ᱤᱧ ᱵᱩᱡᱷᱟᱹᱣ ᱠᱮᱜᱼᱟ ᱡᱮ ᱟᱵᱚ ᱜᱮ ᱢᱤᱫᱴᱟᱝ ᱵᱤᱯᱞᱚᱵᱤ ᱠᱟᱱᱟ ᱵᱚᱱ᱾ ᱟᱵᱚ ᱢᱟᱹᱱᱢᱤ ᱵᱟᱧᱪᱟᱣ, ᱫᱷᱟᱹᱨᱛᱤ ᱵᱟᱧᱪᱟᱣ, ᱫᱷᱚᱨᱢᱚ ᱵᱟᱧᱪᱟᱣ ᱟᱨ ᱥᱚᱢᱟᱡᱽ ᱵᱟᱧᱪᱟᱣ, ᱟᱨ ᱟᱵᱚ ᱪᱮᱛᱟᱱ ᱨᱮ ᱡᱟᱦᱟᱸᱭ ᱜᱮ ᱚᱛᱛᱟᱪᱟᱨᱮ ᱠᱟᱹᱢᱤᱭᱟ, ᱩᱱᱤ ᱵᱤᱨᱩᱫᱷ, ᱩᱱᱤ ᱵᱟᱧᱪᱟᱣ ᱞᱟᱹᱜᱤᱫ ᱟᱨ ᱡᱩᱢᱤᱫ ᱟᱵᱚᱥᱭᱚᱠᱚᱛᱟ᱾ ᱟᱵᱚ ᱡᱩᱢᱤᱫ ᱵᱟᱝᱠᱷᱟᱱ ᱢᱟᱲᱟᱝ ᱥᱮᱫ ᱵᱟᱵᱚᱱ ᱪᱟᱞᱟᱣ ᱫᱟᱲᱮᱭᱟᱜᱼᱟ᱾ ᱟᱨ ᱟᱱᱫᱳᱞᱚᱱ ᱟᱠᱟᱨ ᱛᱮ ᱟᱵᱚ ᱫᱷᱟᱹᱨᱛᱤ ᱵᱟᱵᱚᱱ ᱫᱩᱜ ᱫᱟᱲᱮᱭᱟᱜᱼᱟ᱾ ᱟᱵᱚ ᱫᱚ ᱡᱚᱵᱚᱨᱫᱚᱥᱛ ᱦᱚᱠ ᱵᱚᱱ ᱟᱹᱜᱩᱭᱟ᱾ ᱟᱵᱚᱣᱟᱜ ᱵᱟᱵᱟ ᱛᱤᱞᱠᱟᱹ, ᱪᱟᱸᱫᱽ ᱵᱷᱟᱭᱨᱳ, ᱵᱤᱫᱩ ᱪᱟᱸᱫᱟᱱ, ᱩᱱᱠᱩᱣᱟᱜ ᱱᱤᱛᱤ ᱟᱫᱚᱨᱥᱚ ᱵᱤᱪᱟᱹᱨ ᱫᱷᱟᱨᱟ ᱤᱫᱤ ᱠᱟᱛᱮᱫ ᱜᱮ ᱟᱵᱚᱣᱟᱜ ᱦᱚᱠ ᱟᱹᱭᱫᱟᱹᱨᱤ ᱵᱚᱱ ᱟᱹᱜᱩ ᱫᱟᱲᱮᱭᱟᱜᱼᱟ᱾ ᱟᱵᱚ ᱟᱹᱛᱩ ᱟᱭᱳ ᱥᱚᱢᱟᱱ, ᱟᱭᱳ ᱵᱚᱱ ᱥᱮᱵᱟ ᱞᱮᱠᱷᱟᱱ ᱪᱮᱫ ᱞᱮᱠᱟ ᱢᱚᱱᱮ ᱡᱤᱣᱤ ᱠᱩᱥᱤ ᱵᱩᱡᱷᱟᱹᱜᱼᱟ, ᱚᱱᱠᱟ ᱜᱮ ᱫᱤᱥᱚᱢ ᱦᱚᱲᱟᱜ ᱵᱮᱥ ᱵᱚᱱ ᱠᱟᱹᱢᱤ ᱞᱮᱠᱷᱟᱱ ᱫᱤᱥᱚᱢ ᱦᱚᱲ ᱠᱚ ᱧᱩᱛᱩᱢᱟᱵᱚᱱᱟ᱾ ᱟᱹᱛᱩ ᱫᱚ ᱟᱵᱚᱣᱟᱜ, ᱟᱵᱚ ᱵᱚ ᱥᱮᱬᱟᱭᱟ, ᱟᱹᱛᱩ ᱫᱚ ᱵᱟᱵᱚᱱ ᱵᱚᱠᱚᱞ ᱵᱚᱰᱮ ᱦᱚᱪᱚᱭᱟ᱾ ᱚᱱᱟ ᱞᱟᱹᱜᱤᱫ ᱛᱮ ᱟᱵᱚ ᱱᱚᱣᱟ ᱫᱷᱟᱹᱨᱛᱤ ᱨᱮ ᱱᱤᱛᱚᱜ ᱯᱚᱨᱡᱚᱱᱛᱚ ᱢᱟᱹᱱᱢᱤ ᱥᱮᱛᱟᱜ ᱠᱷᱚᱱ ᱵᱚᱱ ᱟᱹᱭᱩᱵ ᱵᱚᱱ ᱠᱟᱹᱢᱤ ᱠᱟᱱᱟ, ᱵᱟᱵᱚᱱ ᱥᱮᱬᱟ ᱦᱚᱲᱚᱜ ᱠᱟᱱᱟ᱾ ᱟᱵᱚ ᱢᱤᱫ ᱞᱮᱛᱟᱲ ᱫᱟᱲᱮ ᱵᱚᱱ ᱠᱷᱟᱴᱟᱣᱮᱫᱼᱟ, ᱠᱤᱱᱛᱩ ᱵᱩᱫᱷᱤ ᱵᱟᱵᱚ ᱠᱷᱟᱴᱟᱣᱮᱫᱼᱟ᱾ ᱵᱤᱨᱥᱟᱹ ᱢᱩᱱᱰᱟᱹ ᱞᱮᱠᱟ ᱩᱯᱚᱥᱛᱷᱤᱛ ᱵᱩᱫᱷᱤ ᱯᱨᱚᱭᱳᱜ ᱠᱟᱛᱮ ᱫᱷᱟᱹᱨᱛᱤ ᱪᱮᱫ ᱞᱮᱠᱟᱭ ᱵᱮᱱᱟᱣ ᱞᱮᱜᱼᱟ ᱟᱨ ᱫᱤᱥᱚᱢ ᱛᱮᱸᱜᱮᱱ ᱠᱟᱛᱮ ᱟᱵᱚ ᱱᱤᱛᱚᱜ ᱢᱮᱱᱟᱜ ᱵᱚᱱᱟ, ᱚᱱᱟ ᱡᱟᱭᱜᱟ ᱨᱮ ᱱᱤᱛᱚᱜ ᱟᱵᱚ ᱵᱚᱱ ᱛᱟᱦᱮᱱ ᱠᱟᱱᱟ᱾ ᱟᱨ ᱟᱹᱰᱤ ᱠᱩᱥᱤ ᱟᱨ ᱟᱹᱰᱤ ᱱᱟᱯᱟᱭ᱾ ᱟᱨ ᱱᱤᱛᱚᱜ ᱯᱚᱨᱡᱚᱱᱛᱚ ᱟᱵᱚᱣᱟᱜ ᱵᱤᱠᱟᱥ ᱞᱟᱹᱜᱤᱫ ᱟᱵᱚ ᱩᱯᱚᱨᱮ ᱱᱤᱨᱵᱷᱚᱨ ᱠᱟᱛᱮ ᱵᱚᱱ ᱛᱟᱦᱮᱱᱟ᱾ ᱥᱚᱨᱠᱟᱨ ᱫᱚ ᱟᱹᱰᱤ ᱜᱟᱱ ᱡᱳᱡᱚᱱᱟᱭ ᱵᱮᱱᱟᱣᱟ, ᱱᱮᱛᱟ ᱢᱚᱱᱛᱨᱤ ᱟᱹᱰᱤ ᱜᱟᱱ ᱠᱟᱛᱷᱟ ᱠᱚ ᱢᱮᱛᱟ ᱵᱚᱱᱟ, ᱯᱨᱚᱛᱤᱥᱨᱩᱛᱤ ᱠᱚ ᱢᱮᱛᱟ ᱵᱚᱱᱟ, ᱠᱤᱱᱛᱩ ᱡᱮᱭᱥᱮ ᱛᱷᱮ ᱡᱟᱦᱟᱸ ᱢᱟᱲᱟᱝ ᱨᱮ ᱟᱵᱚ ᱢᱮᱱᱟᱜ ᱵᱚᱱᱟ, ᱱᱤᱛᱚᱜ ᱤᱱᱠᱟᱹ ᱜᱮ ᱢᱮᱱᱟᱜ ᱵᱚᱱᱟ, ᱵᱟᱵᱚ ᱰᱮᱵᱷᱞᱚᱯ ᱫᱟᱲᱮᱭᱟᱜᱼᱟ᱾ ᱪᱮᱠᱟᱛᱮ ᱟᱵᱚ ᱵᱷᱤᱛᱨᱤ ᱨᱮ ᱡᱩᱢᱤᱫ ᱵᱟᱹᱱᱩᱜᱼᱟ᱾ ᱥᱮᱴᱮᱨ ᱠᱟᱱᱟ᱾ ᱟᱹᱰᱤ ᱟᱹᱰᱤ ᱫᱷᱚᱱᱭᱚᱵᱟᱫ ᱜᱚᱢᱠᱮ, ᱢᱟᱹᱱᱟᱱ ᱜᱚᱢᱠᱮ ᱛᱮᱦᱮᱧ ᱠᱤᱱ ᱥᱮᱴᱮᱨ ᱠᱟᱱᱟ ᱟᱵᱚ ᱜᱚᱲᱦᱚᱱ ᱨᱮ᱾ ᱟᱨ ᱮᱸᱰᱮ ᱠᱷᱚᱱ ᱱᱩᱠᱤᱱ ᱩᱯᱨᱩᱢ ᱠᱤᱱ ᱮᱢᱟ᱾ ᱟᱠᱚᱣᱟᱜ ᱢᱚᱪᱟ ᱠᱷᱚᱱ ᱜᱮᱵᱚ ᱟᱸᱡᱚᱢᱟ ᱟᱠᱚᱣᱟᱜ ᱯᱚᱨᱤᱪᱚᱭ ᱛᱟᱵᱚ᱾ ᱥᱚᱵᱤᱱ ᱠᱚ ᱡᱚᱦᱟᱨ᱾ क्या हुआ, आधा आधा लोग बोल रहे हैं, सब बोलिए जोहार। मैं प्रिया मुंडा। बिरसा मुंडा जी के जन्मस्थली से आई हूँ आप लोगों के पास में, कुछ अपना आप लोगों से, आप लोगों की बातें सुनने, मेरे लिए, मेरे बारे में कुछ बताने। तो बहुत अच्छा लग रहा है आप लोग सबको इस तरह से देख के। मतलब उड़ीसा में हमारे भी लोग हैं, हमारे भी अपने हैं, देख के बहुत खुशी हो रही है। एक बार नारा लगाएंगे यहाँ से भी। जय बिरसा। जय बिरसा। जय बिरसा। जय बिरसा। ᱫᱷᱚᱱᱭᱚᱵᱟᱫ᱾ ᱳᱠᱮ, ᱮᱸᱰᱮ ᱠᱷᱚᱱ ᱢᱚᱦᱮᱱᱫᱨᱚ᱾